ᱱᱚᱝᱠᱟ ᱜᱮ ᱤᱡᱚᱢ ᱨᱮ ᱯᱮᱭᱟ ᱵᱚᱱ ᱧᱮᱞ ᱠᱮᱜᱼᱟ, ᱠᱞᱟᱥᱤᱥᱤᱡᱚᱢ, ᱱᱤᱭᱳ ᱠᱞᱟᱥᱤᱥᱤᱡᱚᱢ, ᱨᱳᱢᱟᱱᱴᱤᱥᱤᱡᱚᱢ᱾ ᱤᱱᱟᱹ ᱯᱚᱨᱮ ᱯᱩᱱᱟᱜ ᱴᱷᱟᱶ ᱨᱮ ᱱᱮᱪᱟᱨᱟᱞᱤᱡᱚᱢ ᱥᱮ ᱯᱨᱟᱠᱨᱤᱛᱵᱟᱫ, ᱡᱟᱦᱟᱸ ᱫᱚ ᱨᱤᱭᱟᱞᱤᱡᱚᱢ ᱦᱚᱸᱠᱚ ᱢᱮᱛᱟᱜ ᱠᱟᱱᱟ ᱥᱮ ᱡᱚᱛᱷᱟᱨᱛᱷᱚᱵᱟᱫ ᱦᱚᱸᱠᱚ ᱢᱮᱛᱟᱜ ᱠᱟᱱᱟ᱾ ᱯᱨᱟᱠᱨᱤᱛᱵᱟᱫ ᱢᱮᱱᱛᱮ ᱫᱚ ᱯᱨᱚᱠᱨᱤᱛᱤ ᱨᱮ ᱚᱠᱟ ᱞᱮᱠᱟ ᱛᱟᱦᱮᱸ ᱟᱠᱟᱱᱟ, ᱚᱱᱟ ᱪᱮᱛᱟᱱ ᱨᱮ ᱟᱨᱚ ᱵᱟᱹᱲᱛᱤ ᱠᱷᱚᱱ ᱵᱟᱹᱲᱛᱤ ᱱᱚᱡᱚᱨ ᱥᱮ ᱫᱷᱮᱭᱟᱱ ᱮᱢᱟᱜᱟᱜ ᱱᱟ, ᱥᱮ ᱚᱱᱟ ᱥᱟᱹᱨᱤ ᱩᱛᱟᱹᱨᱟᱜ ᱚᱱᱟ ᱥᱚᱫᱚᱨ ᱨᱮᱱᱟᱜ ᱪᱮᱥᱴᱟ ᱦᱩᱭᱮᱱᱟ᱾ ᱚᱱᱠᱟ ᱱᱚᱣᱟ ᱚᱠᱛᱚ ᱨᱮᱫᱚ ᱛᱟᱦᱮᱸᱭᱟ᱾ ᱟᱨ ᱚᱱᱟ ᱛᱷᱚᱠ ᱨᱤᱱ ᱱᱚᱣᱟ ᱨᱮᱱᱟᱜ ᱚᱠᱛᱚ ᱫᱚ 1832-36 ᱠᱚᱨᱮ ᱠᱷᱚᱱᱟᱜ 1857, ᱠᱟᱛᱷᱟᱡ ᱫᱚ ᱵᱨᱤᱴᱤᱥ ᱠᱚ ᱱᱚᱰᱮ ᱤᱱᱟᱹᱜ ᱫᱷᱟᱹᱵᱤᱡ ᱫᱚ, ᱢᱟᱱᱮ ᱟᱠᱚ ᱤᱱᱟᱹ ᱯᱚᱨᱮ ᱠᱷᱚᱱ ᱫᱚ ᱵᱷᱟᱹᱜᱤ ᱛᱮᱠᱚ ᱨᱟᱡᱽ ᱫᱟᱲᱮᱭᱟᱜ ᱱᱟ᱾ ᱟᱨ ᱜᱚᱴᱟ ᱵᱷᱟᱨᱚᱛ ᱤᱱᱟᱹᱜ ᱛᱮᱫᱚ ᱩᱱᱠᱩ ᱡᱤᱛᱠᱟᱹᱨ ᱦᱚᱸᱠᱚ ᱡᱤᱛᱠᱟᱹᱨ ᱞᱮᱱᱟ᱾ ᱚᱱᱟᱨᱮ ᱱᱚᱣᱟ ᱚᱠᱛᱚ ᱨᱮ ᱩᱯᱚᱱᱱᱟᱥ ᱠᱚ ᱟᱹᱰᱤ ᱵᱟᱹᱲᱛᱤ ᱢᱟᱱᱮ ᱪᱟᱨᱪᱟᱭᱮᱱᱟ, ᱟᱨ ᱚᱱᱟᱨᱮ ᱵᱟᱹᱲᱛᱤ ᱥᱚᱢᱚᱭ ᱠᱚ ᱮᱢ ᱠᱮᱜᱼᱟ᱾ ᱢᱟᱲᱟᱝ ᱫᱚ ᱚᱱᱚᱬᱦᱮ, ᱚᱱᱟᱨᱮ ᱵᱟᱹᱲᱛᱤ ᱠᱚ ᱮᱢ ᱞᱮᱜᱼᱟ, ᱥᱮᱨᱮᱧ ᱠᱚᱨᱮ ᱵᱟᱹᱲᱛᱤ ᱠᱚ ᱮᱢ ᱞᱮᱜᱼᱟ, ᱜᱟᱭᱟᱱ ᱨᱮ ᱥᱚᱢᱚᱭ ᱠᱚ ᱮᱢ ᱞᱮᱜᱼᱟ᱾ ᱱᱚᱣᱟ ᱨᱮᱫᱚ ᱩᱯᱚᱱᱱᱟᱥ ᱠᱚ ᱪᱮᱛᱟᱱ ᱨᱮ ᱵᱟᱹᱲᱛᱤ ᱠᱚ ᱮᱢ ᱠᱮᱜᱼᱟ, ᱥᱮ ᱥᱟᱹᱨᱤ ᱪᱮᱫ ᱠᱚ ᱦᱩᱭ ᱞᱮᱱᱟ, ᱚᱱᱟ ᱠᱚ ᱵᱟᱠᱷᱨᱟ ᱛᱮ ᱵᱟᱰᱟᱭ ᱨᱮᱱᱟᱜ ᱠᱚ ᱪᱮᱥᱴᱟ ᱠᱮᱜᱼᱟ᱾ ᱟᱫᱚ ᱱᱚᱣᱟ ᱱᱮᱪᱟᱨᱟᱞᱤᱡᱚᱢ ᱵᱟᱫ ᱵᱷᱤᱛᱨᱤ ᱨᱮᱫᱚ ᱱᱤᱭᱩᱴᱚᱱ, ᱰᱟᱨᱣᱤᱱ, ᱤᱱᱟᱹ ᱯᱚᱨᱮ ᱟᱜᱚᱥᱴ ᱠᱚᱱ, ᱦᱟᱨᱵᱟᱨᱴ ᱥᱚᱝᱥᱟᱨ, ᱯᱷᱨᱟᱱᱥ ᱨᱤᱱᱤᱡ ᱢᱟᱨᱴᱤᱱ ᱱᱮᱞ ᱮ ᱛᱟᱦᱮᱸ ᱠᱟᱱᱟ, ᱡᱳᱞᱟ, ᱡᱟᱨᱡᱽ ᱢᱩᱨ ᱮ ᱛᱟᱦᱮᱸᱭᱟ, ᱤᱱᱟᱹ ᱯᱚᱨᱮ ᱟᱨᱱᱴ ᱵᱮᱱᱮᱴ ᱛᱟᱦᱮᱸ ᱠᱟᱱᱟ᱾ ᱱᱚᱝᱠᱟ ᱞᱮᱠᱟ ᱰᱨᱟᱭᱡᱟᱨ ᱮ ᱛᱟᱦᱮᱸ ᱠᱟᱱᱟ, ᱦᱟᱵᱟᱨᱥᱤᱱᱟᱨ ᱮ ᱛᱟᱦᱮᱸ ᱠᱟᱱᱟ, ᱛᱷᱩᱞᱨᱳᱢᱟᱭ ᱛᱟᱦᱮᱸ ᱠᱟᱱᱟᱭ, ᱯᱞᱳᱣᱮᱭᱟᱨ ᱮ ᱛᱟᱦᱮᱸᱭᱟ, ᱵᱟᱞᱡᱟᱠ ᱮ ᱛᱟᱦᱮᱸ ᱠᱟᱱᱟᱭ, ᱟᱨ ᱢᱮᱛᱷᱤᱭᱩ ᱟᱨᱱᱚᱞᱰ ᱮᱢᱟᱱ ᱱᱤᱭᱟᱹ ᱚᱠᱛᱚ ᱨᱤᱱ, ᱢᱟᱱᱮ ᱤᱭᱩᱨᱳᱯᱤᱭᱟᱱ ᱫᱤᱥᱚᱢ ᱨᱤᱱ ᱵᱟᱹᱲᱛᱤ ᱠᱷᱚᱱ ᱵᱟᱹᱲᱛᱤ ᱱᱚᱣᱟ ᱨᱮ ᱥᱚᱠᱨᱤᱭᱚ ᱠᱚ ᱛᱟᱦᱮᱸ ᱠᱟᱱᱟ᱾ ᱱᱚᱣᱟ ᱚᱠᱛᱚ ᱨᱮᱫᱚ ᱥᱟᱹᱨᱤ ᱩᱛᱟᱹᱨ ᱥᱟᱹᱨᱤ ᱚᱠᱟ ᱛᱟᱦᱮᱸᱭᱟ, ᱚᱱᱟ ᱪᱮᱛᱟᱱ ᱨᱮ ᱵᱟᱹᱲᱛᱤ ᱡᱳᱨ ᱠᱚ ᱮᱢ ᱞᱮᱫᱼᱟ᱾ ᱱᱚᱣᱟ ᱨᱮ ᱱᱤᱡᱚᱨ ᱱᱤᱭᱚᱢ ᱟᱡ ᱛᱮᱜᱮ ᱪᱟᱞᱟᱜᱼᱟ, ᱵᱟᱦᱨᱮ ᱫᱟᱲᱮ ᱫᱚ ᱵᱟᱝ ᱪᱟᱞᱟᱜᱼᱟ᱾ ᱠᱟᱛᱷᱟᱡ ᱫᱚ ᱱᱤᱡᱮᱨᱟᱜ ᱫᱟᱲᱮ ᱞᱮᱠᱟ ᱛᱮᱜᱮ ᱱᱤᱡᱮ ᱛᱮᱜᱮ ᱚᱱᱟ ᱚᱠᱚᱭᱮ ᱠᱚᱨᱟᱣᱟ, ᱚᱱᱟ ᱞᱮᱠᱟ ᱛᱮᱠᱚ ᱟᱠᱚ ᱚᱱᱟᱨᱮ ᱵᱟᱹᱲᱛᱤ ᱡᱳᱨ ᱠᱚ ᱮᱢ ᱞᱮᱫ ᱛᱟᱦᱮᱸᱫᱼᱟ᱾ ᱥᱟᱶᱦᱮᱫᱤᱭᱟᱹ ᱟᱯᱱᱟᱨᱟᱜ ᱪᱩᱨᱤᱛ, ᱥᱟᱶᱦᱮᱫ, ᱯᱚᱨᱤᱵᱮᱥ ᱡᱚᱛᱷᱟᱨᱛᱷᱚ ᱠᱚ ᱢᱟᱱᱟᱣ ᱵᱟᱛᱟᱣ ᱞᱮᱫᱼᱟ᱾ ᱚᱱᱟᱛᱮ ᱩᱯᱚᱱᱱᱟᱥ ᱨᱮ ᱚᱱᱟ ᱠᱚᱨᱮᱱᱟᱜ ᱪᱩᱨᱤᱛ ᱞᱮᱠᱟᱛᱮ ᱥᱚᱫᱚᱨ ᱠᱚ ᱛᱟᱦᱮᱸ ᱠᱟᱱᱟ᱾ ᱡᱚᱛᱷᱟᱛ ᱩᱭᱦᱟᱹᱨ ᱚᱱᱚᱞ ᱨᱮ ᱨᱟᱠᱟᱵ ᱠᱟᱱᱟ ᱱᱤᱭᱟᱹ ᱥᱚᱢᱚᱭ᱾ ᱤᱱᱟᱹ ᱯᱚᱨᱮ ᱢᱟᱹᱱᱢᱤᱭᱟᱜ ᱫᱟᱲᱮ ᱟᱨ ᱡᱤᱵᱚᱱ ᱜᱚᱲᱦᱚᱱ ᱥᱟᱶᱛᱮ ᱠᱷᱮᱛᱨᱤᱭᱚ ᱚᱱᱟ ᱠᱚᱦᱚᱸ ᱤᱱᱟᱹ ᱚᱠᱛᱚ ᱨᱮ ᱦᱩᱭᱟ᱾ ᱦᱚᱲᱢᱚ ᱨᱮᱭᱟᱜ ᱡᱮᱢᱚᱱ ᱧᱮᱞ ᱵᱟᱝ ᱩᱪᱷᱟᱹᱱ, ᱱᱚᱣᱟ ᱠᱚᱦᱚᱸ ᱤᱱᱟᱹ ᱚᱠᱛᱚ ᱨᱮᱠᱚ ᱠᱚᱨᱟᱣ ᱨᱮᱱᱟᱜ ᱠᱚ ᱪᱮᱥᱴᱟ ᱠᱮᱫᱼᱟ᱾ ᱡᱚᱛᱷᱟᱛᱟᱜ ᱢᱚᱜᱚᱡᱤᱭᱟᱹ ᱢᱟᱱᱟᱣ ᱵᱟᱛᱟᱣ ᱟᱨ ᱫᱩᱱᱤᱭᱟᱹ ᱨᱮ ᱚᱠᱟ ᱞᱮᱠᱟᱱᱟᱜ ᱠᱚ ᱨᱮᱭᱟᱜ ᱫᱟᱲᱮ ᱵᱟᱝ ᱢᱟᱱᱟᱣ ᱫᱚ ᱵᱷᱩᱞ ᱜᱮᱭᱟ ᱠᱚ ᱢᱮᱱ ᱞᱮᱫᱼᱟ᱾ ᱵᱟᱦᱨᱮ ᱫᱤᱥᱚᱢ ᱡᱤᱱᱤᱥ ᱯᱷᱩᱨᱜᱟᱹᱞ ᱟᱨ ᱵᱩᱨᱫᱷᱤ ᱱᱚᱣᱟ ᱠᱚᱠᱚ ᱦᱟᱱᱛᱮ ᱱᱟᱛᱮ ᱠᱮᱜᱼᱟ ᱠᱚ᱾ ᱟᱨ ᱚᱱᱟ ᱞᱟᱹᱜᱤᱫ ᱛᱮ ᱩᱱᱠᱩ ᱟᱨᱦᱚᱸ ᱜᱚᱲᱚ ᱜᱚᱯᱚᱲᱚ ᱫᱚ ᱛᱟᱦᱮᱸᱭᱟ᱾ ᱵᱷᱳᱣᱛᱤᱠ ᱟᱨ ᱵᱚᱥᱛᱩᱵᱟᱫᱽ ᱱᱤᱭᱟᱹ ᱥᱚᱢᱚᱭ ᱨᱮ ᱪᱟᱞᱟᱣᱟ᱾ ᱡᱤᱱᱤᱥ ᱠᱚᱫᱚ ᱵᱟᱦᱨᱮ ᱫᱟᱲᱮ ᱥᱟᱶ ᱡᱚᱯᱲᱟᱣ ᱛᱟᱦᱮᱸ ᱠᱟᱱᱟ, ᱚᱱᱠᱟᱱᱟᱜ ᱠᱚᱠᱚ ᱠᱟᱹᱢᱤ ᱠᱮᱜᱼᱟ᱾ ᱟᱨ ᱢᱚᱜᱚᱡᱟᱱᱟᱜ ᱠᱟᱹᱢᱤ ᱵᱟᱦᱨᱮ ᱥᱟᱶ ᱟᱨ ᱵᱟᱦᱨᱮ ᱥᱚᱝᱥᱟᱨ, ᱢᱟᱱᱮ ᱡᱤᱱᱤᱥ ᱨᱮ ᱚᱱᱟ ᱨᱮᱠᱚ ᱫᱟᱣ ᱠᱚ ᱮᱢᱟᱜᱟᱜ ᱱᱟ᱾ ᱟᱠᱚ ᱵᱟᱹᱲᱛᱤ ᱠᱷᱚᱱ ᱵᱟᱹᱲᱛᱤ ᱡᱚᱛᱷᱟᱛ ᱥᱮ ᱢᱚᱡᱽ ᱚᱠᱟᱛᱮ ᱦᱩᱭᱩᱜ ᱥᱮ ᱥᱟᱹᱨᱤ ᱩᱛᱟᱹᱨ ᱚᱠᱟ ᱞᱮᱠᱟᱱ ᱢᱩᱴᱷᱟᱹᱱ ᱥᱚᱫᱚᱨᱚᱜ, ᱚᱱᱠᱟᱱᱟᱜ ᱠᱚ ᱵᱟᱹᱲᱛᱤ ᱡᱳᱨ ᱠᱚ ᱮᱢ ᱠᱮᱜᱼᱟ᱾ ᱟᱨ ᱵᱟᱹᱲᱛᱤ ᱫᱚ ᱯᱨᱚᱠᱨᱤᱛᱤ ᱥᱟᱞᱟᱜ ᱜᱮ ᱩᱱᱠᱩᱣᱟᱜ ᱥᱟᱹᱜᱟᱹᱭ ᱛᱟᱦᱮᱸᱭᱮᱱᱟ᱾ ᱚᱠᱟ ᱞᱮᱠᱟ ᱯᱨᱚᱠᱨᱤᱛᱤ ᱨᱮᱠᱚ ᱧᱮᱞ ᱠᱮᱫ, ᱚᱱᱠᱟ ᱞᱮᱠᱟᱜᱮ ᱥᱟᱹᱨᱤ ᱩᱛᱟᱹᱨ ᱥᱟᱹᱨᱤ ᱢᱩᱴᱷᱟᱹᱱ ᱥᱚᱫᱚᱨ ᱨᱮᱱᱟᱜ ᱵᱟᱹᱲᱛᱤ ᱠᱷᱚᱱ ᱵᱟᱹᱲᱛᱤ ᱫᱚᱠᱚ ᱪᱮᱥᱴᱟ ᱠᱮᱫᱼᱟ ᱠᱚ᱾ ᱚᱱᱟᱛᱮ ᱩᱱᱠᱩ ᱫᱚ ᱡᱚᱛᱷᱟᱛ ᱵᱟᱫ ᱦᱚᱸᱠᱚ ᱢᱮᱛᱟᱜ ᱠᱚᱣᱟ ᱡᱮ ᱥᱟᱹᱨᱤ ᱢᱩᱴᱷᱟᱹᱱ ᱜᱮᱠᱚ ᱥᱚᱫᱚᱨ ᱟᱠᱟᱫᱼᱟ, ᱥᱮ ᱥᱟᱹᱨᱤ ᱢᱩᱴᱷᱟᱹᱱ ᱥᱚᱫᱚᱨ ᱜᱮ ᱩᱱᱠᱩᱣᱟᱜ ᱟᱥᱚᱞ ᱞᱚᱠᱠᱷᱚ ᱵᱷᱮᱫ ᱫᱚ ᱛᱟᱦᱮᱸ ᱠᱟᱱᱟ᱾ ᱱᱚᱝᱠᱟ ᱞᱮᱠᱟᱛᱮ ᱢᱟᱱᱮ ᱱᱚᱣᱟ ᱱᱮᱪᱟᱨᱟᱞᱤᱡᱚᱢ ᱫᱚ ᱢᱟᱱᱮ ᱟᱫᱷᱩᱱᱤᱠ ᱯᱟᱦᱴᱟ ᱚᱱᱟ ᱨᱮᱱᱟᱜ ᱚᱨᱥᱚᱝ ᱫᱚ ᱵᱟᱡᱟᱣ ᱮᱱᱟ᱾ ᱟᱫᱷᱩᱱᱤᱠ ᱚᱠᱛᱚ ᱨᱮ, ᱱᱟᱦᱟᱜ ᱚᱠᱛᱚ ᱨᱮ ᱡᱟᱦᱟᱸ ᱫᱚ ᱚᱱᱟ ᱴᱷᱤᱠ 1832 ᱠᱷᱚᱱᱟᱜ 1875 ᱵᱷᱤᱛᱨᱤ ᱨᱮ ᱥᱮ ᱚᱱᱟ ᱛᱟᱞᱟ ᱠᱚᱨᱮ ᱡᱟᱦᱟᱸ ᱡᱮ ᱥᱤᱨᱡᱚᱱ ᱠᱚ ᱦᱩᱭᱮᱱᱟ ᱥᱮ ᱚᱱᱟ ᱞᱮᱠᱟᱛᱮ ᱡᱟ ᱠᱚ ᱠᱚᱨᱟᱣ ᱠᱮᱫ, ᱚᱱᱟ ᱠᱚ ᱥᱟᱱᱟᱢ ᱱᱚᱣᱟ ᱱᱮᱪᱟᱨᱟᱞᱤᱡᱚᱢ ᱛᱷᱚᱠ ᱨᱮ ᱛᱟᱦᱮᱸᱭᱟ᱾ ᱟᱨ ᱱᱚᱣᱟ ᱨᱮ ᱩᱱᱠᱩ ᱯᱨᱚᱠᱨᱤᱛ ᱥᱟᱞᱟᱜ ᱵᱟᱹᱲᱛᱤ ᱡᱟᱦᱟᱸᱭ ᱠᱚᱠᱚ ᱡᱚᱯᱲᱟᱣ ᱞᱮᱱᱟ, ᱩᱱᱠᱩ ᱜᱮ ᱵᱟᱹᱲᱛᱤ ᱠᱷᱚᱱ ᱵᱟᱹᱲᱛᱤ ᱴᱷᱟᱶ ᱫᱚᱠᱚ ᱮᱢᱟ ᱠᱚᱣᱟ᱾ ᱟᱵᱚ ᱥᱟᱱᱛᱟᱲ ᱨᱮᱫᱚ ᱱᱩᱭ ᱪᱤᱞᱤ ᱚᱱᱚᱬᱦᱤᱭᱟᱹ ᱠᱤᱨᱛᱚᱱ ᱠᱚᱞᱤ ᱚᱞ ᱟᱠᱟᱫ ᱫᱚᱭ? ᱱᱟᱨᱟᱭᱚᱱ ᱥᱚᱨᱮᱱ᱾ ᱱᱟᱨᱟᱭᱚᱱ ᱥᱚᱨᱮᱱ ᱛᱚᱲᱮ ᱥᱩᱛᱟᱹᱢ ᱦᱚᱸ ᱢᱟᱱᱮ ᱱᱮᱪᱟᱨᱟᱞᱤᱡᱚᱢ ᱛᱷᱚᱠ ᱨᱮ ᱦᱤᱡᱩᱜᱼᱟ᱾ ᱪᱮᱫᱟᱜ ᱵᱟᱝᱢᱟ ᱩᱱᱤ ᱯᱨᱚᱠᱨᱤᱛᱤ ᱨᱮᱱᱟᱜ ᱡᱟᱦᱟᱸ ᱞᱮᱠᱟ ᱟᱥᱟᱲ ᱵᱤᱱᱛᱤ, ᱚᱱᱟ ᱚᱠᱛᱚ ᱨᱮ ᱚᱠᱟ ᱞᱮᱠᱟ ᱡᱚᱛᱷᱟᱛ ᱢᱩᱴᱷᱟᱹᱱᱮ ᱥᱚᱫᱚᱨᱟ, ᱚᱱᱟ ᱚᱱᱟᱨᱮᱭ ᱥᱚᱫᱚᱨ ᱟᱠᱟᱫᱟ᱾ ᱱᱚᱝᱠᱟᱜᱮ ᱱᱩᱭ ᱥᱟᱹᱫᱷᱩ ᱨᱟᱢᱪᱟᱸᱫᱽ ᱢᱩᱨᱢᱩ ᱦᱚᱸ ᱟᱡᱟᱜ ᱥᱚᱢᱚᱭ ᱨᱮᱱᱟᱜ ᱚᱠᱟ ᱞᱮᱠᱟ, ᱤᱱᱟᱹ ᱥᱚᱢᱚᱭ ᱨᱮ ᱚᱠᱟ ᱞᱮᱠᱟᱭ ᱧᱮᱞ ᱟᱠᱟᱫ, ᱚᱱᱟ ᱠᱚᱜᱮ ᱚᱱᱟᱭ ᱥᱚᱫᱚᱨ ᱟᱠᱟᱫᱼᱟ᱾ ᱚᱱᱟ ᱢᱮᱱᱛᱮ ᱱᱩᱠᱩ ᱠᱚ ᱚᱱᱟ ᱱᱮᱪᱟᱨᱟᱞᱤᱡᱚᱢ ᱛᱷᱚᱠ ᱨᱮᱫᱚ ᱵᱚᱱ ᱢᱟᱱᱟᱣ ᱵᱟᱛᱟᱣ ᱫᱟᱲᱮᱭᱟᱠᱚᱣᱟ᱾ ᱚᱱᱠᱟᱜᱮ ᱱᱟᱭ ᱨᱟᱹᱜᱷᱩ ᱜᱩᱨᱩ ᱦᱚᱸ ᱚᱱᱟ ᱛᱷᱚᱠ ᱨᱮᱭ ᱛᱟᱦᱮᱸᱭᱟ᱾ ᱩᱱᱤ ᱦᱚᱸ ᱵᱟᱹᱲᱛᱤ ᱠᱷᱚᱱ ᱵᱟᱹᱲᱛᱤ ᱟᱡ ᱚᱠᱟ ᱞᱮᱠᱟᱱᱟᱜ ᱢᱩᱴᱷᱟᱹᱱ ᱠᱚᱭ ᱥᱚᱫᱚᱨ ᱠᱮᱜᱼᱟ, ᱚᱱᱟᱨᱮ ᱚᱠᱟ ᱞᱮᱠᱟᱭ ᱧᱮᱞ ᱞᱮᱜᱼᱟ, ᱚᱱᱠᱟᱱᱟᱜ ᱜᱮ ᱚᱱᱟ ᱠᱚᱭ ᱥᱚᱫᱚᱨ ᱠᱮᱜᱼᱟ᱾ ᱟᱫᱚ ᱱᱚᱣᱟ ᱱᱮᱪᱟᱨᱟᱞᱤᱡᱚᱢ, ᱚᱠᱟ ᱫᱚ ᱱᱮᱪᱟᱨ ᱥᱟᱞᱟᱜ, ᱯᱨᱚᱠᱨᱤᱛᱤ ᱥᱟᱞᱟᱜ ᱢᱟᱱᱮ ᱥᱟᱹᱜᱟᱹᱭ ᱛᱟᱦᱮᱸ ᱠᱟᱱᱟ, ᱟᱨ ᱯᱨᱚᱠᱨᱤᱛᱤ ᱡᱚᱯᱲᱟᱣ ᱚᱠᱚᱭ ᱠᱚ ᱚᱱᱚᱞᱤᱭᱟᱹ ᱚᱱᱚᱲᱦᱤᱭᱟᱹ ᱠᱚᱠᱚ ᱛᱟᱦᱮᱸ ᱠᱟᱱᱟ, ᱩᱱᱠᱩ ᱠᱚ ᱱᱚᱣᱟ ᱛᱷᱚᱠ ᱨᱮ ᱚᱱᱠᱟ ᱫᱚᱠᱚ ᱦᱮᱡ ᱮᱱᱟ ᱥᱮᱠᱚ ᱦᱤᱡᱩᱜ ᱟᱠᱚ᱾ ᱟᱨ ᱡᱟᱦᱟᱸᱭ ᱫᱚ ᱵᱟᱹᱲᱛᱤ ᱠᱷᱚᱱ ᱵᱟᱹᱲᱛᱤ ᱥᱟᱹᱨᱤ ᱩᱛᱟᱹᱨ ᱪᱤᱛᱟᱹᱨ ᱥᱚᱫᱚᱨ ᱨᱮᱱᱟᱜ ᱠᱚ ᱪᱮᱥᱴᱟ ᱠᱮᱜᱼᱟ᱾ ᱟᱫᱚ ᱱᱚᱝᱠᱟ ᱜᱮ ᱱᱚᱣᱟ ᱯᱨᱟᱠᱨᱤᱛᱤᱠ ᱵᱟᱫ, ᱢᱮᱱᱫᱚ ᱯᱨᱚᱠᱨᱤᱛᱤ ᱪᱮᱛᱟᱱ ᱨᱮ ᱚᱠᱚᱭᱟᱜ ᱵᱟᱹᱲᱛᱤ ᱫᱩᱞᱟᱹᱲ ᱯᱟᱹᱛᱭᱟᱹᱣ ᱛᱟᱦᱮᱸᱭᱟ, ᱩᱱᱠᱩ ᱠᱚᱜᱮ ᱱᱚᱣᱟ ᱛᱷᱚᱠ ᱨᱤᱱ ᱢᱟᱱᱮ ᱚᱱᱚᱞᱤᱭᱟᱹ ᱥᱮ ᱚᱱᱚᱬᱦᱤᱭᱟᱹ ᱮᱢᱟᱱ ᱠᱚᱫᱚ ᱵᱚᱱ ᱢᱟᱱᱟᱣ ᱫᱟᱲᱮᱭᱟᱠᱚᱣᱟ᱾ ᱟᱫᱚ ᱢᱟ ᱛᱮᱦᱮᱧ ᱫᱚ ᱱᱚᱣᱟ ᱱᱮᱪᱟᱨᱟᱞᱤᱡᱚᱢ ᱥᱮ ᱯᱨᱟᱠᱨᱤᱛᱤᱠ ᱵᱟᱫ ᱤᱫᱤ ᱠᱟᱛᱮ ᱫᱚ ᱱᱤᱱᱟᱹᱜ ᱜᱮᱵᱚᱱ ᱪᱟᱨᱪᱟᱭᱟ᱾ ᱟᱨᱦᱚᱸ ᱱᱚᱣᱟ ᱛᱟᱭᱚᱢ ᱱᱚᱣᱟ ᱵᱟᱠᱷᱨᱟ ᱛᱮ ᱚᱱᱠᱟᱱ ᱥᱩᱡᱳᱜᱽ ᱧᱟᱢ ᱨᱮᱫᱚ ᱰᱷᱮᱨ ᱠᱷᱚᱱ ᱰᱷᱮᱨ, ᱵᱟᱹᱲᱛᱤ ᱠᱷᱚᱱ ᱵᱟᱹᱲᱛᱤ ᱪᱟᱨᱪᱟ ᱨᱮᱱᱟᱜ ᱫᱟᱣ ᱵᱚᱱ ᱦᱟᱢᱮᱴᱟ᱾ ᱢᱟ ᱮᱱᱠᱷᱟᱱ ᱱᱚᱰᱮ ᱜᱤᱧ ᱠᱮᱪᱮᱫ ᱠᱮᱜᱼᱟ ᱛᱮᱦᱮᱧᱟᱜ᱾